ᱵᱟᱲᱟᱭᱮ ᱵᱟᱥ ᱱᱟ ᱵᱟᱡᱮᱜᱮ ᱵᱟᱸᱥᱩᱨᱤ, ᱛᱚ ᱱᱩᱭᱟᱜ ᱦᱚᱸ ᱵᱟᱭ ᱫᱩᱫᱩᱣᱟᱭᱟ᱾ ᱱᱚᱣᱟ ᱡᱟᱦᱟᱸ ᱞᱮᱠᱟ ᱵᱟᱥᱛᱚᱵ ᱥᱟᱹᱨᱤ ᱠᱟᱛᱷᱟ ᱠᱟᱱᱟ᱾ ᱟᱫᱚ ᱛᱮᱦᱮᱧ ᱟᱵᱚ ᱦᱚᱸ ᱡᱟᱹᱱᱤᱡ ᱡᱚᱛᱚ ᱢᱤᱫ ᱠᱟᱛᱮ ᱟᱵᱚ ᱥᱚᱨᱠᱟᱨ ᱵᱟᱦᱟᱫᱩᱨ ᱴᱷᱮᱱ ᱵᱟᱝᱵᱚᱱ ᱨᱟᱜ ᱨᱚᱱᱫᱷᱚᱱ ᱟᱠᱟᱫᱼᱟ ᱥᱮ ᱪᱮᱫ ᱰᱤᱢᱟᱱᱰ ᱵᱟᱝᱵᱚᱱ ᱯᱞᱮᱥ ᱟᱠᱟᱫᱼᱟ, ᱡᱟ ᱠᱷᱟᱹᱛᱤᱨ ᱛᱮ ᱧᱟᱢᱟ᱾ ᱠᱤᱱᱛᱩ ᱚᱱᱟ ᱢᱟᱱᱮ ᱫᱚ ᱵᱟᱝᱟ ᱡᱮ ᱥᱟᱹᱨᱤ ᱫᱷᱚᱨᱚᱢ ᱦᱚᱸ ᱱᱮᱜᱽᱞᱮᱠᱴ ᱠᱟᱛᱮ ᱚᱱᱟ ᱫᱷᱚᱨᱚᱢ ᱟᱞᱚ ᱥᱤᱠᱨᱤᱛᱤ ᱧᱟᱢᱟ, ᱚᱱᱟ ᱠᱟᱛᱷᱟ ᱫᱚ ᱵᱟᱝᱜᱮ᱾ ᱟᱫᱚ ᱤᱧ ᱫᱩᱧ ᱞᱟᱹᱞᱟᱹᱭ ᱠᱟᱱᱟ ᱡᱮ ᱥᱟᱨᱱᱟ ᱫᱷᱚᱨᱚᱢ ᱦᱚᱸ ᱥᱤᱠᱨᱤᱛᱤ ᱧᱟᱢ ᱢᱟᱭ, ᱥᱟᱹᱨᱤ ᱫᱷᱚᱨᱚᱢ ᱦᱚᱸ ᱥᱤᱠᱨᱤᱛᱤ ᱧᱟᱢ ᱢᱟᱭ᱾ ᱟᱨ ᱡᱩᱫᱤ ᱱᱚᱰᱮ ᱱᱮᱥ ᱡᱚᱱᱚᱜᱚᱬᱚᱱᱟ ᱨᱮ ᱟᱵᱚᱣᱟᱜ ᱥᱟᱹᱨᱤ ᱟᱨ ᱥᱟᱨᱱᱟ ᱫᱷᱚᱨᱚᱢ ᱤᱫᱤ ᱠᱟᱛᱮ ᱛᱮ ᱞᱟᱹᱲᱦᱟᱹᱭ ᱪᱟᱞᱟᱜ ᱠᱟᱱᱟ᱾ ᱟᱫᱚ ᱱᱚᱣᱟ ᱢᱚᱫᱽᱫᱷᱮ ᱨᱮ ᱟᱵᱚ ᱚᱠᱟ ᱵᱚᱱ ᱯᱨᱮᱯᱷᱟᱨ ᱞᱮᱠᱷᱟᱱ ᱱᱟᱯᱟᱭ ᱠᱚᱜᱼᱟ? ᱦᱳᱭ, ᱟᱫᱚ ᱢᱮᱡᱚᱨᱤᱴᱤ ᱢᱟᱥᱴ ᱵᱤ ᱜᱨᱟᱱᱴᱮᱰ ᱞᱟᱹᱭ ᱟᱠᱚ, ᱛᱚᱵᱮ ᱱᱚᱰᱮ ᱦᱚᱸ ᱠᱟᱛᱷᱟ ᱢᱮᱱᱟᱜᱼᱟ, ᱢᱮᱡᱚᱨᱤᱴᱤ ᱢᱟᱥᱴ ᱵᱤ ᱜᱨᱟᱱᱴᱮᱰ ᱞᱟᱹᱭ ᱟᱠᱚ, ᱛᱚᱵᱮ ᱱᱚᱰᱮ ᱦᱚᱸ ᱠᱟᱛᱷᱟ ᱢᱮᱱᱟᱜᱼᱟ, ᱢᱟᱭᱱᱚᱨᱤᱴᱤ ᱢᱟᱥᱴ not be ᱱᱮᱜᱽᱞᱮᱠᱴᱮᱰ᱾ ᱟᱫᱚ ᱛᱮᱦᱮᱧ ᱦᱚᱭᱛᱳ ᱥᱟᱨᱱᱟ ᱚᱵᱚᱞᱚᱢᱵᱤ ᱦᱚᱲ 50 ᱞᱟᱠᱷ ᱞᱮᱠᱟ ᱠᱚ ᱞᱟᱹᱭᱟ, 2011 ᱥᱟᱞ ᱨᱮᱱᱟᱜ ᱯᱚᱯᱩᱞᱮᱥᱚᱱ ᱥᱮᱱᱥᱟᱥ ᱨᱮ ᱠᱚ ᱫᱷᱚᱨᱚᱢ ᱠᱳᱰ ᱨᱮ ᱥᱟᱨᱱᱟ ᱠᱚ ᱚᱞ ᱦᱚᱪᱚ ᱞᱮᱫᱼᱟ᱾ ᱟᱫᱚ ᱚᱱᱟ ᱞᱮᱠᱟᱛᱮ ᱥᱟᱨᱱᱟ ᱢᱟᱱᱱᱚᱛᱟᱭ ᱧᱟᱢ ᱢᱟ, ᱠᱤᱱᱛᱩ ᱚᱱᱟ ᱢᱟᱱᱮ ᱫᱚ ᱵᱟᱝᱟ ᱡᱮ ᱥᱟᱹᱨᱤ ᱫᱷᱚᱨᱚᱢ ᱦᱚᱸ ᱱᱮᱜᱽᱞᱮᱠᱴ ᱠᱟᱛᱮ ᱚᱱᱟ ᱫᱷᱚᱨᱚᱢ ᱟᱞᱚ ᱥᱤᱠᱨᱤᱛᱤ ᱧᱟᱢ ᱢᱟ, ᱚᱱᱟ ᱠᱟᱛᱷᱟ ᱫᱚ ᱵᱟᱝ ᱜᱮ᱾ ᱟᱫᱚ ᱤᱧ ᱫᱩᱧ ᱞᱟᱹᱞᱟᱹᱭ ᱠᱟᱱᱟ ᱡᱮ ᱥᱟᱨᱱᱟ ᱫᱷᱚᱨᱚᱢ ᱦᱚᱸ ᱥᱤᱠᱨᱤᱛᱤ ᱧᱟᱢ ᱢᱟᱭ, ᱥᱟᱹᱨᱤ ᱫᱷᱚᱨᱚᱢ ᱦᱚᱸ ᱥᱤᱠᱨᱤᱛᱤ ᱧᱟᱢ ᱢᱟᱭ᱾ ᱟᱨ ᱡᱩᱫᱤ ᱱᱚᱰᱮ ᱨᱟᱪᱟᱜ ᱛᱟᱯᱟᱢ ᱟᱹᱲᱤᱥ ᱟᱹᱯᱟᱹᱲᱤᱥ ᱵᱟᱝ ᱛᱟᱦᱮᱱᱟ, ᱮᱱᱠᱷᱟᱱ ᱤᱧ ᱞᱮᱠᱟᱛᱮ ᱤᱧ ᱫᱩᱧ ᱢᱮᱱᱟ ᱡᱮ ᱛᱮᱦᱮᱧ ᱥᱟᱨᱱᱟ ᱫᱷᱚᱨᱚᱢ ᱨᱤᱱ ᱦᱚᱲ ᱦᱚᱸ ᱟᱵᱚ ᱚᱥᱴᱨᱤᱠ ᱠᱮᱴᱮᱜᱚᱨᱤ ᱨᱤᱱ ᱦᱚᱲ ᱜᱮ, ᱟᱨ ᱥᱟᱹᱨᱤ ᱫᱷᱚᱨᱚᱢ ᱨᱤᱱ ᱦᱚᱲ ᱦᱚᱸ ᱛᱮᱦᱮᱧ ᱥᱟᱱᱛᱟᱲ ᱜᱮᱵᱚᱱ ᱠᱷᱚᱡᱚᱜ ᱠᱟᱱᱟ᱾ ᱮᱱᱠᱷᱟᱱ ᱪᱮᱫᱟᱜ ᱥᱟᱹᱨᱤ ᱥᱟᱨᱱᱟ ᱧᱩᱛᱩᱢ ᱛᱮ ᱟᱵᱚ ᱥᱟᱝᱵᱤᱫᱷᱟᱱᱤᱠ ᱥᱤᱠᱨᱤᱛᱤ ᱵᱟᱵᱚᱱ ᱧᱟᱢᱟ? ᱟᱫᱚ ᱚᱱᱟ ᱞᱮᱠᱟᱛᱮ ᱤᱧᱟᱹᱜ ᱢᱮᱱ ᱛᱮᱫᱚ ᱥᱟᱹᱨᱤ ᱥᱟᱨᱱᱟ ᱡᱚᱣᱛᱷᱚ ᱵᱷᱟᱵᱽᱛᱮ ᱡᱩᱫᱤ ᱥᱟᱝᱵᱤᱫᱷᱟᱱᱤᱠ ᱥᱤᱠᱨᱤᱛᱤ ᱧᱟᱢᱟᱭ ᱟᱢ ᱟᱹᱫᱤᱵᱟᱹᱥᱤ ᱠᱚ ᱞᱟᱹᱜᱤᱫ, ᱮᱱᱠᱷᱟᱱ ᱠᱷᱩᱵ ᱜᱮ ᱵᱷᱟᱹᱜᱤᱜᱼᱟ᱾ ᱮᱱᱠᱷᱟᱱ ᱱᱟ ᱨᱟᱦᱮᱜᱤ ᱵᱟᱸᱥ ᱱᱟ ᱵᱟᱡᱮᱜᱤ ᱵᱟᱸᱥᱩᱨᱤ, ᱥᱮ ᱱᱩᱭᱟᱜ ᱦᱚᱸ ᱟᱹᱲᱤᱥ ᱠᱟᱹᱦᱤᱥ ᱵᱟᱝ ᱛᱟᱦᱮᱱᱟ, ᱥᱮ ᱦᱟᱹᱱᱤᱭᱟᱜ ᱦᱚᱸ ᱨᱟᱜ ᱨᱚᱱᱫᱷᱚᱱ ᱵᱟᱝ ᱦᱤᱡᱩᱜᱚᱜᱼᱟ᱾ ᱛᱚ ᱢᱤᱫ ᱠᱟᱛᱷᱟ ᱛᱮ ᱥᱟᱹᱨᱤ ᱥᱟᱨᱱᱟ ᱪᱮᱫᱟᱜ? ᱟᱵᱚ ᱵᱚᱱ ᱵᱟᱰᱟᱭ ᱜᱮᱭᱟ, ᱛᱮᱦᱮᱧ ᱡᱚᱛᱚ ᱠᱷᱚᱱ ᱵᱟᱹᱲᱛᱤ ᱯᱚᱯᱩᱞᱮᱴᱮᱰ ᱦᱚᱲ ᱦᱩᱭᱩᱜ ᱠᱟᱱᱟ ᱠᱚ ᱠᱷᱨᱤᱥᱴᱤᱭᱟᱱ ᱚᱞ ᱳᱵᱷᱟᱨ ᱣᱟᱨᱞᱰ ᱨᱮ᱾ ᱛᱮᱦᱮᱧ ᱩᱱᱠᱩ ᱠᱚ ᱢᱩᱫᱽ ᱨᱮᱦᱚᱸ, ᱠᱷᱨᱤᱥᱴᱟᱱ ᱠᱚ ᱢᱩᱫᱽ ᱨᱮᱦᱚᱸ ᱵᱟᱨᱭᱟ ᱫᱷᱚᱨᱚᱢ ᱵᱷᱟᱜᱽ ᱢᱮᱱᱟᱜ ᱠᱚᱣᱟ᱾ ᱛᱚ ᱢᱩᱥᱞᱤᱢ ᱠᱚᱨᱮ ᱦᱚᱸ ᱥᱤᱭᱟ ᱥᱩᱱᱤ ᱢᱮᱱᱟᱜ ᱠᱚᱣᱟ ᱤᱥᱞᱟᱢ ᱫᱷᱚᱨᱚᱢ ᱨᱮᱦᱚᱸ᱾ ᱛᱚ ᱟᱵᱚ ᱠᱷᱮᱛᱨᱚ ᱨᱮᱦᱚᱸ ᱛᱚ ᱥᱟᱹᱨᱤ ᱥᱟᱨᱱᱟ ᱠᱚ ᱛᱟᱦᱮᱸ ᱫᱟᱲᱮᱭᱟᱜᱼᱟ, ᱱᱚᱣᱟ ᱚᱵᱚᱞᱚᱢᱵᱤ ᱛᱟᱦᱮᱱ ᱚᱪᱚᱱᱚ, ᱢᱮᱱᱠᱷᱟᱱ ᱟᱢ ᱯᱟᱵᱽᱞᱤᱠ ᱥᱮ ᱟᱢ ᱟᱹᱫᱤᱵᱟᱹᱥᱤ ᱠᱚ ᱞᱟᱹᱜᱤᱫ ᱛᱮᱫᱚ ᱥᱟᱹᱨᱤ ᱥᱟᱨᱱᱟ ᱜᱮ ᱡᱳᱣᱛᱷᱚ ᱵᱷᱟᱵᱽᱛᱮ ᱨᱮᱠᱚᱜᱱᱟᱭᱡᱮᱥᱚᱱ ᱮ ᱧᱟᱢ ᱞᱮᱠᱷᱟᱱ ᱤᱧᱟᱹᱜ ᱢᱮᱱᱛᱮ ᱡᱚᱛᱚ ᱦᱚᱲᱟᱜ ᱟᱸᱥ ᱯᱩᱨᱩᱱᱚᱜᱼᱟ, ᱱᱚᱣᱟ ᱜᱮ ᱠᱟᱛᱷᱟ ᱫᱚ᱾ ᱟᱪᱪᱷᱟ ᱜᱚᱢᱠᱮ, ᱱᱚᱜᱼᱚᱭ ᱱᱟᱦᱟᱜ ᱧᱮᱞᱚᱜ ᱠᱟᱱᱟ ᱡᱮ ᱥᱠᱩᱞ, ᱠᱚᱞᱮᱡᱽ, ᱤᱭᱩᱱᱤᱵᱷᱟᱨᱥᱤᱴᱤ ᱠᱚᱨᱮ ᱥᱮ ᱮᱴᱟᱜ ᱠᱚᱨᱮ ᱟᱹᱰᱤ ᱡᱳᱨ ᱞᱟᱹᱲᱦᱟᱹᱭ ᱦᱩᱭᱩᱜ ᱠᱟᱱᱟ, ᱛᱚ ᱮᱱᱛᱮ ᱨᱮᱦᱚᱸ ᱜᱨᱩᱯ ᱥᱤ ᱥᱮ ᱜᱨᱩᱯ ᱰᱤ ᱠᱚ ᱥᱮ ᱢᱟᱪᱮᱫ ᱠᱚ ᱵᱟᱠᱚ ᱨᱤᱠᱨᱩᱴᱚᱜ ᱠᱟᱱᱟ᱾ ᱟᱫᱚ ᱱᱚᱣᱟ ᱤᱫᱤ ᱠᱟᱛᱮ ᱪᱮᱫ ᱵᱤᱱ ᱞᱟᱹᱭᱟ? ᱦᱳᱭ, ᱟᱫᱚ ᱢᱟᱪᱮᱫ ᱠᱚ ᱵᱟᱝ ᱠᱚ ᱵᱚᱦᱟᱞᱚᱜ ᱠᱟᱱᱟ, ᱱᱚᱣᱟ ᱫᱚ ᱢᱤᱫᱴᱟᱝ ᱜᱚᱵᱷᱢᱮᱱᱴᱟᱜ ᱦᱚᱸ ᱢᱤᱫᱴᱟᱝ ᱯᱚᱞᱤᱥᱤ ᱠᱟᱱᱟ᱾ ᱟᱫᱚ ᱱᱚᱜᱼᱚᱭ ᱡᱮᱢᱚᱱ ᱥᱟᱹᱨᱤ ᱠᱟᱛᱷᱟ ᱦᱩᱭᱩᱜ ᱠᱟᱱᱟ ᱡᱮ ᱤᱞᱮᱠᱥᱚᱱ ᱞᱟᱦᱟ ᱨᱮᱫᱚ ᱥᱟᱵᱷᱟᱵᱤᱠ ᱚᱱᱟ ᱴᱤᱪᱤᱝ ᱥᱴᱟᱯᱷ ᱦᱩᱭᱩᱜ, ᱱᱚᱱ ᱴᱤᱪᱤᱝ ᱥᱴᱟᱯᱷ ᱦᱩᱭᱩᱜ, ᱪᱟᱦᱮ ᱥᱠᱩᱞ, ᱠᱚᱞᱮᱡᱽ, ᱤᱭᱩᱱᱤᱵᱷᱟᱨᱥᱤᱴᱤ ᱨᱮᱱ ᱞᱟᱹᱜᱤᱫ, ᱱᱩᱠᱩ ᱠᱚᱦᱚᱸ ᱨᱤᱠᱨᱩᱴᱢᱮᱱᱴ ᱦᱩᱭᱩᱜ ᱜᱮᱭᱟ᱾ ᱢᱮᱱᱠᱷᱟᱱ ᱮᱡᱽ ᱯᱟᱨ ᱟᱣᱟᱨ ᱨᱤᱠᱳᱭᱟᱨᱢᱮᱱᱴ ᱥᱮ ᱮᱡᱽ ᱯᱟᱨ ᱟᱣᱟᱨ ᱰᱤᱢᱟᱱᱰ, ᱚᱱᱟ ᱫᱚ ᱦᱚᱭᱛᱳ ᱵᱟᱝ ᱦᱩᱭᱩᱜ ᱠᱟᱱᱟ, ᱟᱫᱚ ᱟᱥᱛᱮ ᱟᱥᱛᱮ ᱛᱮ ᱠᱚᱨᱟᱣᱮᱫᱼᱟᱭ᱾ ᱟᱫᱚ ᱱᱚᱣᱟ ᱦᱚᱸ ᱢᱤᱫᱴᱟᱝ ᱯᱚᱞᱤᱴᱤᱠᱟᱞ ᱜᱮᱢ ᱠᱟᱱᱟ᱾ ᱟᱨ ᱛᱚᱵᱮ ᱜᱤᱫᱽᱨᱟᱹ ᱵᱟᱭ ᱨᱟᱜ ᱞᱮᱠᱷᱟᱱ ᱮᱸᱜᱟᱛ ᱵᱟᱭ ᱫᱩᱫᱩᱣᱟᱭᱟ, ᱱᱚᱣᱟ ᱡᱟᱦᱟᱸ ᱞᱮᱠᱟ ᱵᱟᱥᱛᱚᱵ ᱥᱟᱹᱨᱤ ᱠᱟᱛᱷᱟ ᱠᱟᱱᱟ᱾ ᱟᱫᱚ ᱛᱮᱦᱮᱧ ᱟᱵᱚ ᱦᱚᱸ ᱡᱟᱹᱱᱤᱡ ᱡᱚᱛᱚ ᱢᱤᱫ ᱠᱟᱛᱮ ᱟᱵᱚ ᱥᱚᱨᱠᱟᱨ ᱵᱟᱦᱟᱫᱩᱨ ᱴᱷᱮᱱ ᱵᱟᱝᱵᱚᱱ ᱨᱟᱜ ᱨᱚᱱᱫᱷᱚᱱ ᱟᱠᱟᱫᱼᱟ ᱥᱮ ᱪᱮᱫ ᱰᱤᱢᱟᱱᱰ ᱵᱟᱝᱵᱚᱱ ᱯᱞᱮᱥ ᱟᱠᱟᱫᱼᱟ, ᱡᱟ ᱠᱷᱟᱹᱛᱤᱨ ᱛᱮ ᱱᱤᱛᱚᱝ ᱫᱷᱟᱹᱵᱤᱡ ᱚᱱᱮ ᱦᱮᱸ ᱦᱮᱞᱳ ᱫᱷᱟᱨᱟᱜ ᱜᱮ᱾ ᱟᱨ ᱱᱩᱠᱩ ᱠᱚ ᱞᱟᱹᱭ ᱵᱟᱲᱟᱭᱟ ᱟᱨ ᱟᱱᱫᱳᱞᱚᱱ ᱵᱟᱲᱟᱭᱟᱠᱚ, ᱫᱮ ᱠᱤᱪᱷᱩ ᱨᱤᱠᱨᱩᱴᱢᱮᱱᱴ ᱦᱩᱭᱩᱜ ᱠᱟᱱᱟ, ᱩᱱ ᱡᱚᱦᱚᱜ ᱴᱷᱤᱠ ᱜᱮ ᱨᱤᱠᱨᱩᱴᱢᱮᱱᱴ ᱦᱩᱭᱩᱜ ᱠᱟᱱᱟ᱾ ᱟᱫᱚ ᱡᱩᱫᱤ ᱟᱵᱚ ᱡᱚᱵᱚᱨᱫᱚᱥᱛ ᱜᱨᱟᱥᱨᱩᱴ ᱞᱮᱵᱷᱮᱞ ᱠᱷᱚᱱᱟᱜ ᱯᱩᱨᱟᱹ ᱮᱱᱛᱮᱫ ᱟᱵᱚ ᱵᱟᱝᱜᱟᱞ ᱨᱮᱱᱟᱝ ᱢᱮᱨᱩᱫᱚᱱᱰᱚ ᱡᱟᱦᱟᱸ ᱵᱚᱱ ᱞᱟᱹᱭᱮᱫ ᱠᱳᱞᱠᱟᱛᱟ ᱪᱮᱛᱟᱱ ᱨᱮ ᱟᱵᱚ ᱦᱚᱸ ᱡᱩᱫᱤ ᱚᱱᱠᱟᱱᱟᱜ ᱦᱩᱞᱥᱟᱹᱭ ᱞᱟᱜᱟᱛᱟᱨ ᱵᱚᱱ ᱫᱚᱦᱚᱭᱟ, ᱥᱮ ᱪᱮ ᱵᱤᱠᱟᱥ ᱵᱷᱚᱵᱚᱱ ᱥᱮ ᱱᱚᱵᱟᱱᱱᱚ ᱠᱚ ᱟᱵᱚ ᱜᱷᱮᱨᱟᱣ ᱚᱵᱷᱤᱡᱟᱱ ᱠᱚᱵᱚᱱ ᱫᱚᱦᱚᱭᱟ, ᱡᱟᱹᱱᱤᱡ ᱛᱮᱦᱮᱧ ᱵᱟᱝ ᱜᱟᱯᱟ ᱥᱟᱠᱥᱮᱥᱚᱜ ᱜᱮᱭᱟᱵᱚᱱ, ᱥᱟᱠᱥᱮᱥᱚᱜ ᱜᱮᱭᱟᱵᱚᱱ᱾ ᱪᱮᱫᱟᱜ ᱱᱚᱜᱼᱚᱭ ᱣᱟᱠᱚᱯ ᱵᱳᱨᱰ ᱤᱫᱤ ᱠᱟᱛᱮ ᱡᱟᱦᱟᱸ ᱞᱮᱠᱟ ᱢᱩᱥᱚᱞᱢᱟᱱ ᱠᱚ ᱟᱠᱚ ᱠᱚ ᱟᱱᱫᱳᱞᱚᱱᱮᱫ ᱛᱟᱦᱮᱸᱫ, ᱚᱱᱟ ᱢᱚᱴᱟᱢᱩᱴᱤ ᱟᱠᱚᱣᱟᱜ ᱡᱟᱭᱜᱟ ᱨᱮ ᱦᱮᱡ ᱟᱠᱟᱱᱟ᱾ ᱟᱫᱚ ᱛᱮᱦᱮᱧ ᱟᱵᱚ ᱦᱚᱸ ᱡᱩᱫᱤ ᱟᱵᱚᱣᱟᱜ ᱡᱟᱦᱟᱸ ᱴᱤᱪᱤᱝ ᱥᱴᱟᱯᱷ, ᱱᱚᱱ ᱴᱤᱪᱤᱝ ᱥᱴᱟᱯᱷ ᱨᱤᱠᱨᱩᱴᱢᱮᱱᱴ ᱤᱫᱤ ᱠᱟᱛᱮ ᱡᱟᱦᱟᱸ ᱨᱮ ᱜᱷᱟᱹᱴᱛᱤ ᱠᱷᱟᱢᱛᱤ ᱢᱮᱱᱟᱜᱼᱟ, ᱱᱚᱣᱟ ᱤᱫᱤ ᱠᱟᱛᱮ ᱤᱭᱩᱱᱟᱭᱴᱮᱰᱞᱤ ᱟᱵᱚ ᱦᱚᱸ ᱡᱩᱫᱤ ᱵᱚᱱ ᱟᱱᱫᱳᱞᱚᱱᱟ, ᱮᱱᱠᱷᱟᱱ ᱱᱤᱥᱪᱚᱭ ᱟᱵᱚᱣᱟᱜ ᱰᱤᱢᱟᱱᱰ ᱦᱚᱸ ᱯᱷᱩᱞᱯᱷᱤᱞ ᱦᱩᱭᱩᱜ ᱜᱮᱭᱟ᱾ ᱪᱮᱫᱟᱜ ᱵᱟᱝᱢᱟ ᱡᱚᱛᱚ ᱜᱮᱵᱚᱱ ᱵᱟᱲᱟᱭᱟ, ᱜᱤᱫᱽᱨᱟᱹ ᱵᱟᱭ ᱨᱟᱜ ᱞᱮᱠᱷᱟᱱ ᱮᱸᱜᱟᱛ ᱵᱟᱭ ᱫᱩᱫᱩᱣᱟᱭᱟ᱾ ᱟᱫᱚ ᱚᱱᱟ ᱠᱟᱛᱷᱟ ᱞᱮᱠᱟᱛᱮ ᱟᱵᱚ ᱰᱤᱢᱟᱱᱰ ᱵᱚᱱ ᱯᱞᱮᱥ ᱞᱮᱠᱷᱟᱱ ᱱᱤᱥᱪᱚᱭ ᱛᱮᱦᱮᱧ ᱵᱟᱝ ᱜᱟᱯᱟ ᱯᱷᱩᱞᱯᱷᱤᱞᱚᱜ ᱜᱮᱭᱟ᱾ ᱟᱨ ᱤᱧᱟᱹᱜ ᱧᱩᱛᱩᱢ ᱫᱚ ᱨᱟᱡᱮᱱᱫᱨᱚᱱᱟᱛᱷ ᱢᱩᱨᱢᱩ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱫᱤᱭᱟ ᱡᱮᱞᱟ ᱢᱚᱦᱚᱞ ᱨᱤᱱᱤᱡ ᱡᱮᱞᱟ ᱜᱚᱰᱮᱛ᱾